ᱱᱩᱭ ᱠᱩᱲᱤᱧ ᱠᱩᱞᱤᱭᱮᱫᱮ ᱠᱟᱱᱟ, ᱵᱟᱭ ᱞᱟᱹᱭᱟᱹᱧ ᱠᱟᱱᱟ᱾ ᱦᱮᱸ ᱢᱟ, ᱢᱤᱫᱴᱟᱝ ᱠᱟᱴᱟ ᱞᱟᱦᱟ, ᱢᱤᱫᱴᱟᱝ ᱛᱟᱭᱱᱚᱢ ᱢᱮ᱾ ᱚᱠᱟ ᱞᱮᱠᱟ ᱢᱮᱱᱟᱜ ᱯᱮᱭᱟ ᱜᱟᱛᱮ ᱠᱚ? ᱛᱚᱵᱮ ᱛᱮᱦᱮᱧ ᱫᱚᱧ ᱪᱟᱞᱟᱜ ᱠᱟᱱᱟ ᱜᱟᱛᱮ ᱚᱲᱟᱜ᱾ ᱨᱩᱢ ᱠᱷᱚᱱ ᱫᱚᱧ ᱩᱰᱩᱝ ᱪᱩᱠᱟᱹᱣ ᱠᱟᱱᱟ᱾ ᱱᱮ ᱜᱮ ᱱᱤᱛᱚᱜ ᱫᱟᱜ ᱠᱟᱫᱟ, ᱢᱟᱱᱮ ᱯᱮ ᱧᱮᱞ ᱫᱟᱲᱮᱭᱟᱜᱼᱟ, ᱨᱳᱰ ᱠᱚ ᱯᱩᱨᱟᱹ ᱯᱮᱨᱮᱡ ᱠᱟᱱᱟ ᱠᱟᱪᱟ ᱠᱟᱪ᱾ ᱟᱨ ᱱᱤᱛᱚᱜ ᱫᱚᱧ ᱪᱟᱞᱟᱜ ᱠᱟᱱᱟ ᱵᱟᱥ ᱥᱴᱮᱱᱰ᱾ ᱵᱟᱥ ᱥᱴᱮᱱᱰ ᱠᱷᱚᱱ ᱜᱟᱹᱰᱤᱧ ᱥᱟᱵᱟ, ᱯᱷᱤᱨ ᱚᱸᱰᱮᱧ ᱫᱮᱡᱚᱜᱼᱟ᱾ ᱦᱳᱭ ᱜᱟᱛᱮ ᱠᱚ, ᱫᱮᱡ ᱮᱱᱟᱹᱧ ᱴᱮᱢᱯᱩ ᱨᱮ᱾ ᱚᱠᱟ ᱞᱮᱠᱟ? ᱱᱚᱸᱰᱮ ᱠᱷᱚᱱ ᱥᱤᱫᱷᱟᱹ ᱨᱟᱡᱽᱜᱚᱸᱡᱽ ᱤᱧ ᱪᱟᱞᱟᱜᱼᱟ᱾ ᱛᱚ ᱜᱟᱛᱮ, ᱧᱟᱯᱟᱢ ᱠᱮᱫᱮᱭᱟ ᱱᱩᱭ ᱠᱚᱲᱟ, ᱟᱭᱢᱟ ᱜᱷᱟᱹᱲᱤᱡ ᱞᱮᱴ ᱦᱚᱪᱚ ᱠᱤᱫᱤᱧᱟᱭ᱾ ᱟᱨ ᱱᱤᱛᱚᱜ ᱫᱚ ᱚᱲᱟᱜ ᱫᱚ ᱵᱟᱞᱮ ᱪᱟᱞᱟᱜ ᱠᱟᱱᱟ, ᱱᱤᱛᱚᱜ ᱫᱚ ᱪᱟᱞᱟᱜ ᱠᱟᱱᱟᱞᱮ ᱮᱴᱟᱜ ᱥᱮᱫ ᱫᱟᱬᱟ ᱵᱟᱲᱟ᱾ ᱪᱟᱪᱤ ᱞᱮᱠ᱾ ᱴᱚᱯ ᱪᱟᱪᱤ ᱞᱮᱠ᱾ ᱵᱟᱭᱤᱠ ᱛᱟᱞᱮ᱾ ᱯᱩᱞᱤᱥ ᱫᱚ ᱵᱟᱠᱚ ᱫᱷᱚᱨᱟᱣ ᱵᱚᱱᱟ? ᱵᱟᱹᱱᱩᱜ ᱠᱚᱣᱟ ᱱᱤᱛᱚᱜ ᱫᱚ, ᱴᱷᱤᱠ ᱜᱮᱭᱟ᱾ ᱦᱳᱭ ᱜᱟᱛᱮ ᱠᱚ, ᱫᱮᱞᱟ ᱛᱚᱵᱮ ᱱᱤᱛᱚᱜ ᱵᱚᱱ ᱢᱚᱦᱰᱟᱭᱟ ᱴᱚᱯ ᱪᱟᱪᱤ, ᱴᱷᱤᱠ, ᱰᱮᱢ ᱵᱟᱝ? ᱦᱮᱸ, ᱞᱮᱠ᱾ ᱚ, ᱞᱮᱠ, ᱦᱮᱸ, ᱡᱟᱦᱟᱱᱟᱜ ᱜᱮ᱾ ᱟᱨᱮ ᱵᱮᱴᱮ, ᱪᱟᱞᱟᱣ ᱟᱵᱚᱱᱟ ᱤᱭᱟᱹ᱾ ᱥᱤᱴ ᱦᱟᱛᱟᱣ ᱠᱟᱛᱮ ᱵᱟᱫ᱾ हाँ। ये सुनते हैं दोनों गाड़ी का। और एक दो निकालो। मतलब एक गाड़ी का कितना? 15। अच्छा। ᱜᱟᱛᱮ, ᱵᱚᱞᱚᱭᱮᱱᱟᱞᱮ ᱱᱚᱰᱮ᱾ ᱪᱟᱪᱤ ᱴᱤᱠᱤᱴ ᱠᱚ ᱠᱟᱴᱟᱣ, ᱴᱤᱠᱤᱴ ᱞᱮ ᱠᱟᱴᱟᱣ ᱠᱮᱫᱟ ᱰᱮᱢ ᱞᱟᱹᱜᱤᱫ᱾ ᱢᱤᱫᱴᱟᱝ ᱵᱟᱭᱤᱠ ᱨᱮ 15 ᱴᱟᱠᱟ, ᱟᱨ ᱵᱟᱨᱭᱟ ᱵᱟᱭᱤᱠ ᱛᱮᱞᱮ ᱦᱮᱡ ᱠᱟᱱᱟ, ᱛᱚ 30 ᱴᱟᱠᱟ ᱞᱟᱜᱟᱣ ᱞᱮᱭᱟ᱾ ᱦᱚᱲ ᱯᱤᱪᱷᱮ ᱫᱚ ᱵᱟᱭᱤᱠ ᱨᱮ ᱞᱟᱜᱟᱜ ᱠᱟᱱᱟ, ᱤᱱᱠᱟᱹ ᱠᱟᱨ ᱛᱮᱯᱮ ᱦᱤᱡᱩᱜ ᱠᱷᱟᱡ ᱤᱱᱠᱟᱹ ᱜᱮ ᱯᱚᱭᱥᱟ ᱞᱟᱜᱟᱣ ᱯᱮᱭᱟ᱾ ᱨᱟᱥᱛᱟ ᱠᱟᱯᱷᱤ ᱵᱟᱹᱲᱤᱡ ᱦᱮᱱᱟᱜ, ᱱᱚᱛᱮ ᱫᱟᱜ ᱠᱟᱫᱟᱭ ᱥᱮ ᱫᱟᱜ ᱦᱚᱸ ᱯᱮᱨᱮᱡ ᱠᱟᱱᱟ᱾ ᱟᱞᱮ ᱯᱮ ᱦᱚᱲ ᱞᱮ ᱠᱚᱯᱪᱟᱣ ᱟᱠᱟᱱᱟ᱾ ᱯᱚᱨᱭᱚᱴᱚᱠ ᱥᱛᱷᱚᱞ ᱠᱟᱱᱟ, ᱮᱱᱦᱚᱸ ᱨᱳᱰ ᱵᱟᱠᱚ ᱡᱩᱛ ᱦᱚᱪᱚᱭᱮᱫᱟ᱾ ᱛᱤᱱᱟᱹᱜ ᱠᱷᱟᱨᱟᱯ ᱦᱮᱱᱟᱜ᱾ ᱴᱤᱠᱤᱴ ᱨᱮᱱᱟᱜ ᱯᱚᱭᱥᱟ ᱠᱚ, ᱚᱱᱟ ᱫᱚ ᱯᱚᱭᱥᱟ ᱠᱚ ᱜᱮᱫ ᱚᱱᱟ ᱫᱚᱠᱚ ᱡᱚᱢᱮᱫ ᱠᱟᱱ ᱜᱮᱭᱟ, ᱚᱱᱟ ᱯᱚᱭᱥᱟ ᱫᱚ᱾ ᱯᱚᱭᱥᱟ ᱠᱚ ᱡᱚᱢ᱾ ᱛᱤᱭᱟᱹᱜ ᱠᱮᱫᱟᱞᱮ ᱜᱟᱛᱮ ᱠᱚ, ᱱᱚᱜᱼᱚᱭ ᱱᱤᱛᱚᱜ ᱤᱧᱟᱹᱜ ᱛᱟᱭᱱᱚᱢ ᱥᱮᱫ ᱯᱮ ᱧᱮᱞ ᱫᱟᱲᱮᱭᱟᱜᱼᱟ, ᱱᱚᱣᱟ ᱰᱮᱢ ᱠᱟᱱᱟ, ᱰᱮᱢ ᱯᱤᱸᱰᱷᱟᱹ ᱠᱟᱱᱟ ᱱᱤᱭᱟᱹ ᱫᱚ᱾ ᱟᱨ ᱱᱚᱜᱼᱚᱭ ᱚᱱᱛᱮ ᱰᱮᱢ, ᱰᱷᱮᱨ ᱞᱟᱹᱴᱩ ᱫᱚ ᱵᱟᱹᱱᱩᱜᱼᱟ ᱱᱤᱭᱟᱹ ᱫᱚ, ᱠᱟᱹᱴᱤᱡ ᱢᱟᱨᱟᱝ ᱦᱮᱱᱟᱜᱼᱟ᱾ ᱚ, ᱦᱟᱱᱟ ᱢᱟᱨᱟᱝ ᱢᱟᱨᱟᱝ ᱵᱩᱨᱩ ᱫᱚ ᱚᱠᱟᱴᱟᱜ ᱠᱟᱱᱟ? ᱱᱚᱣᱟ ᱦᱟᱱᱟ ᱥᱟ? ᱦᱮᱸ, ᱛᱚᱵᱮ ᱜᱟᱛᱮ ᱠᱚ, ᱢᱟᱨᱟᱝ ᱵᱩᱨᱩ ᱫᱚ ᱱᱚᱣᱟ ᱦᱟᱱᱟ ᱥᱟ ᱦᱮᱱᱟᱜᱼᱟ, ᱨᱤᱢᱤᱞ ᱛᱮ ᱚᱲ ᱠᱟᱱᱟ᱾ ᱟᱫᱚ ᱱᱤᱛᱚᱜ ᱟᱞᱮ ᱫᱚ ᱱᱚᱛᱮ ᱞᱮ ᱢᱚᱦᱰᱟᱭᱮᱫᱟ᱾ ᱛᱚᱵᱮ ᱜᱟᱛᱮ ᱠᱚ, ᱚᱱᱮ ᱚᱱᱟ ᱯᱩᱴᱩᱨ ᱯᱩᱴᱩᱨ ᱧᱮᱞᱚᱜ ᱠᱟᱱᱟ᱾ ᱱᱟᱣ ᱠᱚᱦᱚᱸ ᱪᱟᱞᱟᱜ ᱠᱟᱱᱟ ᱥᱮ ᱵᱟᱝ ᱪᱟᱞᱟᱜ ᱠᱟᱱᱟ ᱵᱟᱹᱧ ᱵᱟᱲᱟᱭᱟ᱾ ᱵᱩᱨᱩ ᱫᱚᱧ ᱦᱮᱡ ᱵᱟᱲᱟ ᱟᱠᱟᱱ ᱛᱟᱦᱮᱸᱫ, ᱵᱟᱥ ᱱᱚᱣᱟ ᱰᱮᱢ ᱜᱮ ᱵᱟᱹᱧ ᱦᱮᱡ ᱟᱠᱟᱫ ᱛᱟᱦᱮᱸᱫ᱾ ᱟᱨ ᱱᱩᱭᱟᱜ ᱦᱚᱸ ᱯᱷᱟᱥᱴ ᱴᱟᱭᱤᱢ, ᱪᱮᱫ? ᱤᱧᱟᱹᱜ ᱯᱷᱟᱥᱴ ᱴᱟᱭᱤᱢ ᱠᱟᱱ ᱛᱤᱧᱟᱹ᱾ ᱤᱥᱥᱮ ᱯᱮᱦᱞᱮ ᱠᱚᱭ ᱜᱟᱛᱮ ᱠᱚᱲᱟ ᱦᱮᱡ ᱞᱮᱱᱟ ᱠᱚ ᱫᱚᱢᱮ, ᱞᱮᱠᱤᱱ ᱤᱧ ᱵᱟᱠᱚ ᱨᱤᱭᱟᱹᱣ ᱵᱟᱲᱟ ᱞᱤᱫᱤᱧᱟ᱾ ᱞᱮᱠᱤᱱ ᱛᱮᱦᱮᱧ ᱩᱫᱩᱜ ᱟᱠᱚᱣᱟ ᱠᱤ ᱤᱧ ᱤᱱᱠᱟᱹ ᱤᱱᱠᱟᱹ ᱯᱷᱳᱴᱳ ᱥᱩᱴᱤᱝ ᱠᱤ ᱟᱜᱽᱞᱟ ᱦᱚᱲ ᱠᱚ ᱛᱷᱚᱲᱟ ᱜᱟᱱ ᱠᱚ ᱵᱩᱡᱮᱫ ᱠᱟᱱ ᱜᱮᱭᱟ ᱯᱮ᱾ ᱯᱮ ᱧᱮᱞ ᱫᱟᱲᱮ ᱠᱟᱱᱟ ᱜᱟᱛᱮ ᱠᱚ, ᱵᱟᱨᱭᱟ ᱠᱚᱲᱟ ᱠᱤᱱ ᱯᱷᱳᱴᱳᱜ ᱠᱟᱱᱟ᱾ ᱱᱤᱭᱟᱹ ᱫᱚ ᱴᱚᱯ ᱪᱟᱨᱪᱤ ᱰᱮᱢ ᱠᱟᱱᱟ, ᱟᱨ ᱱᱤᱭᱟᱹ ᱵᱟᱨᱮᱛᱮ ᱤᱧ ᱫᱚ ᱡᱟᱹᱥᱛᱤ ᱫᱚ ᱵᱟᱹᱧ ᱵᱟᱲᱟᱭᱟ᱾ ᱛᱤᱥᱚᱜ ᱠᱚ ᱵᱮᱱᱟᱣ ᱞᱮᱫᱟ, ᱪᱮᱫ ᱞᱮᱠᱟ ᱧᱩᱛᱩᱢ ᱠᱟᱱᱟ, ᱧᱩᱛᱩᱢ ᱥᱮ ᱡᱟᱭᱜᱟ ᱨᱮ ᱠᱟᱱᱟ᱾ ᱟᱪᱪᱷᱟ, ᱱᱚᱣᱟ ᱡᱟᱭᱜᱟ ᱧᱩᱛᱩᱢ ᱫᱚ ᱪᱮᱫ ᱠᱟᱱᱟ? ᱦᱮᱸ, ᱴᱚᱯ ᱪᱟᱨᱪᱤ ᱜᱮ ᱡᱟᱭᱜᱟ ᱠᱟᱱᱟ ᱵᱟᱝ? ᱚ, ᱛᱚᱵᱮ ᱜᱟᱛᱮ, ᱴᱚᱯ ᱪᱟᱨᱪᱤ ᱫᱚ ᱡᱟᱭᱜᱟ ᱧᱩᱛᱩᱢ ᱠᱟᱱᱟ, ᱟᱨ ᱚᱱᱟ ᱡᱟᱭᱜᱟ ᱨᱮᱜᱮ ᱠᱚ ᱵᱮᱱᱟᱣ ᱠᱟᱫᱟ ᱴᱚᱯ ᱪᱟᱨᱪᱤ ᱞᱮᱠ᱾ ᱰᱮᱢ ᱫᱚ ᱵᱟᱝ ᱠᱟᱱᱟ, ᱞᱮᱠ ᱠᱟᱱᱟ᱾ ᱟᱨ ᱠᱟᱯᱷᱤ ᱠᱷᱟᱹᱞᱤ ᱠᱷᱟᱹᱞᱤ ᱦᱮᱱᱟᱜᱼᱟ᱾ ᱴᱷᱤᱠ ᱜᱮᱭᱟ᱾ ᱱᱚᱰᱮ ᱡᱮ ᱱᱤᱝᱠᱟᱹ ᱡᱚᱨᱚᱜ ᱛᱟᱦᱮᱸ ᱥᱮ ᱫᱟᱜ, ᱛᱚ ᱯᱩᱨᱟᱹ ᱠᱷᱟᱛᱟᱨᱱᱟᱠ ᱧᱮᱞᱚᱜ ᱛᱟᱦᱮᱸᱫ, ᱞᱮᱠᱤᱱ ᱫᱟᱜ ᱦᱳᱭ, ᱜᱟᱛᱮ ᱠᱚ, ᱟᱹᱰᱤ ᱡᱚᱞᱫᱤ ᱧᱚᱜ ᱞᱮ ᱦᱮᱡ ᱮᱱᱟ᱾ ᱫᱮᱨᱤ ᱧᱚᱜ ᱵᱚᱱ ᱦᱮᱡ ᱠᱚᱜ ᱠᱷᱟᱱ ᱡᱩᱛ ᱠᱚᱜ ᱜᱮᱭᱟ᱾ ᱛᱚ ᱱᱤᱭᱟᱹ ᱠᱚᱨᱮ ᱫᱟᱜ ᱠᱚ ᱟᱲᱟᱜᱟ ᱦᱟᱸᱜ, ᱥᱟᱱᱟᱢ ᱠᱟᱪᱲᱟ ᱠᱚ ᱵᱚᱦᱮᱞᱚᱜᱼᱟ᱾ ᱟᱨ ᱦᱟᱸᱰᱮ ᱪᱮᱫ ᱫᱟᱜ ᱯᱷᱤᱞᱴᱟᱨᱚᱜ ᱠᱟᱱᱟ ᱥᱮ ᱪᱮᱫ? ᱱᱤᱭᱟᱹ ᱫᱟᱜ ᱠᱚ ᱧᱩᱭᱫᱟ ᱥᱮ ᱪᱮᱫ? ᱱᱤᱭᱟᱹ ᱫᱟᱜ ᱠᱚ ᱧᱩᱭᱫᱟ᱾ ᱱᱚᱣᱟ ᱜᱟᱛᱮ ᱠᱚ ᱥᱤᱠᱲᱤ, ᱚᱱᱟ ᱫᱚᱠᱚ ᱛᱚᱞ ᱠᱟᱫᱟ ᱠᱚ᱾ ᱮᱭ ᱴᱟᱨᱦᱟᱣ ᱠᱟᱫᱟ ᱠᱚ, ᱱᱤᱭᱟᱹ ᱛᱮ ᱴᱟᱨᱦᱟᱜᱼᱟ ᱵᱚᱞᱮ᱾ ᱵᱟᱦ, ᱠᱭᱟ ᱡᱩᱜᱟᱲ ᱦᱮ᱾ ᱦᱮᱸᱫᱟᱭᱟ ᱱᱚᱣᱟ᱾ ᱛᱚ ᱜᱟᱛᱮ, ᱱᱚᱣᱟ ᱧᱮᱞ ᱫᱟᱲᱮᱭᱟᱜ ᱯᱮ, ᱱᱚᱣᱟ ᱥᱤᱠᱲᱤ ᱛᱮᱠᱚ ᱤᱭᱟᱹ ᱠᱟᱫᱟ ᱱᱚᱣᱟ ᱫᱩᱣᱟᱹᱨ᱾ ᱟᱨ ᱩᱠᱩᱨ ᱵᱟᱹᱠᱤ ᱥᱟᱢᱟᱱ ᱫᱚ ᱠᱷᱟᱹᱞᱤ ᱱᱤᱱᱟᱹᱜ ᱵᱷᱳᱨ ᱜᱮ ᱦᱮᱱᱟᱜᱼᱟ᱾ ᱱᱚᱣᱟ ᱯᱮ ᱧᱮᱞ ᱫᱟᱲᱮᱭᱟᱜ᱾ ᱱᱚᱰᱮ ᱞᱳᱠᱟᱞ ᱦᱚᱲᱤᱧ ᱧᱟᱢ ᱞᱟᱜᱟᱭᱮᱫ ᱠᱚᱣᱟ ᱜᱟᱛᱮ ᱠᱚ, ᱡᱟᱦᱟᱸᱭ ᱦᱮᱱᱟᱜ ᱠᱚ ᱠᱷᱟᱡ ᱠᱩᱞᱤ ᱠᱚᱣᱟᱹᱧ ᱱᱤᱭᱟᱹ ᱤᱛᱤᱦᱟᱥ ᱪᱮᱫ ᱞᱮᱠᱟ ᱦᱮᱱᱟᱜ ᱵᱟᱹᱱᱩᱜᱼᱟ᱾ ᱟᱨ ᱟᱪᱪᱷᱟ, ᱟᱹᱭᱠᱟᱹᱣ ᱜᱮᱢ ᱯᱟᱨᱟ ᱵᱮᱥᱤ᱾ ᱴᱷᱤᱠ ᱜᱮᱭᱟ᱾ ᱡᱩᱨᱤ ᱡᱩᱨᱤ ᱜᱟᱛᱮ ᱠᱚ ᱱᱚᱰᱮ ᱴᱷᱤᱠ ᱜᱮ ᱜᱟᱡᱟᱲ ᱜᱮᱭᱟ᱾ ᱡᱟᱦᱟᱸᱭ ᱤᱱᱠᱟᱹ ᱠᱚᱲᱟ ᱠᱩᱲᱤ ᱦᱮᱱᱟᱜ ᱠᱚ ᱠᱷᱟᱡ ᱦᱤᱡᱩᱜ ᱯᱮ ᱱᱚᱰᱮ ᱧᱮᱞ ᱵᱟᱲᱟ ᱞᱟᱹᱜᱤᱫ᱾ ᱞᱳᱠᱮᱥᱚᱱ ᱟᱪᱪᱷᱟ ᱜᱮᱭᱟ, ᱚᱱᱛᱮ ᱦᱚᱸ ᱢᱚᱛᱞᱚᱵ ᱦᱟᱨ ᱛᱚᱨᱚᱯ, ᱪᱟᱨᱚ ᱛᱚᱨᱚᱯ ᱜᱟᱡᱟᱲ ᱜᱮ ᱢᱮᱱᱟᱜᱼᱟ᱾ ᱜᱚᱴᱟ ᱜᱟᱡᱟᱲ ᱦᱮᱱᱟᱜ ᱱᱤᱭᱟᱹ ᱠᱚᱨᱮ ᱜᱚᱴᱟ᱾ ᱦᱟᱱᱟ ᱥᱟᱶ ᱢᱟᱨᱟᱝ ᱵᱩᱨᱩ ᱦᱮᱱᱟᱜ, ᱚᱱᱟ ᱨᱤᱢᱤᱞ ᱛᱮ ᱚᱴ ᱠᱟᱱ, ᱦᱟᱱᱮ ᱧᱮᱞᱚᱜ ᱠᱟᱱ᱾ ᱱᱚᱛᱮ ᱜᱚᱴᱟ ᱜᱟᱡᱟᱲ᱾ ᱱᱚᱛᱮ ᱵᱩᱨᱩ, ᱵᱤᱨ᱾ ᱤᱧ ᱥᱚᱪᱟᱣ ᱵᱟᱲᱟᱭᱮᱫᱟ, ᱱᱤᱭᱟᱹ ᱫᱚ ᱥᱟᱭᱟᱫ ᱵᱟᱠᱚ ᱤᱭᱟᱹᱭᱟᱜ ᱠᱟᱱᱟ ᱪᱮᱫ ᱫᱚ᱾ ᱤᱧ ᱥᱚᱪᱟᱣ ᱫᱟ ᱥᱮ ᱪᱮᱫ, ᱱᱚᱣᱟ ᱫᱚ ᱥᱟᱭᱟᱫ ᱯᱮᱨᱮᱡ ᱧᱚᱜᱚᱜ ᱠᱟᱱᱟ᱾ ᱛᱚ ᱯᱮᱨᱮᱡᱚᱜ ᱠᱟᱱᱟ ᱥᱮ, ᱛᱚ ᱱᱚᱰᱮ ᱠᱷᱚᱱ ᱫᱟᱜ ᱫᱚ ᱟᱹᱛᱩᱜ ᱠᱟᱱᱟ᱾ ᱱᱟᱥᱮᱱᱟᱜ ᱟᱨ ᱵᱟᱝ ᱯᱮᱨᱮᱡᱚᱜᱼᱟ, ᱱᱟᱥᱮᱱᱟᱜ ᱟᱨ ᱯᱮᱨᱮᱡ ᱞᱮᱱᱠᱷᱟᱱ ᱱᱚᱰᱮ ᱠᱷᱚᱱ ᱜᱮ ᱟᱡ ᱛᱮᱜᱮ ᱟᱹᱛᱩᱜ ᱛᱟᱦᱮᱱᱟ᱾ ᱰᱷᱮᱨ ᱞᱟᱹᱴᱩ ᱫᱚ ᱵᱟᱹᱱᱩᱜᱼᱟ, ᱠᱟᱹᱴᱤᱡ ᱢᱟᱨᱟᱝ ᱱᱚᱣᱟ ᱞᱮᱠ ᱠᱟᱱᱟ, ᱛᱟᱞᱟᱵ, ᱰᱮᱢ ᱱᱟᱦᱤ, ᱛᱟᱞᱟᱵ ᱠᱟᱱᱟ ᱱᱤᱭᱟᱹ ᱫᱚ᱾ ᱢᱟᱱᱮ ᱜᱟᱹᱰᱭᱟᱹ, ᱢᱟᱱᱮ ᱵᱩᱡᱽ ᱠᱟᱜ ᱯᱮ ᱜᱟᱹᱰᱭᱟᱹ ᱠᱟᱱᱟ᱾ ᱡᱚᱢ ᱞᱟᱹᱜᱤᱫ ᱦᱚᱸ ᱪᱮᱫ ᱦᱚᱸ ᱵᱟᱹᱱᱩᱜ, ᱫᱚᱠᱟᱱ ᱠᱚᱦᱚᱸ ᱮᱠᱫᱚᱢ ᱠᱷᱟᱹᱞᱤ ᱠᱷᱟᱹᱞᱤ ᱟᱴᱠᱟᱨᱚᱜ ᱠᱟᱱᱟ, ᱟᱹᱰᱤ ᱠᱚᱢ ᱠᱚ ᱦᱤᱡᱩᱜ ᱠᱟᱱᱟ᱾ ᱟᱫᱚ ᱱᱚᱸᱰᱮ ᱫᱩᱲᱩᱵ ᱠᱟᱛᱮ ᱪᱤᱞᱤ ᱪᱚ ᱩᱭᱦᱟᱹᱨ ᱫᱮ ᱠᱟᱱᱟ, ᱟᱡ ᱨᱮᱱ ᱫᱩᱞᱟᱹᱲᱤᱭᱟᱹ ᱮᱴᱟᱜ ᱮᱱᱟᱭ᱾ ᱥᱮ ᱪᱤᱞᱤ, ᱚᱠᱚᱭ? ᱵᱟᱹᱱᱩᱜ ᱠᱚᱣᱟ, ᱪᱮᱫ ᱮᱢ ᱢᱮᱱᱟ? ᱵᱟᱹᱱᱩᱜ ᱠᱚᱣᱟ, ᱛᱟᱦᱮᱸ ᱞᱮᱱᱟ ᱵᱟᱝ? ᱴᱷᱤᱠ ᱜᱮᱭᱟ᱾ क्या कर सकता है? भगा लो उसको, ᱠᱤᱰᱱᱮᱯ ᱮᱭᱟᱵᱚᱱ ᱥᱮ ᱪᱮᱫ? ᱦᱚᱞᱟ ᱢᱟᱦᱫᱮᱨ ᱜᱮ ᱵᱟᱯᱞᱟ ᱠᱟᱱᱟᱭ? ᱟᱨᱮ ᱪᱟᱸᱫᱟ, ᱪᱮᱫᱟᱜ ᱵᱟᱢ ᱞᱟᱹᱭ ᱞᱮᱫᱟ ᱦᱚᱞᱟ ᱢᱟᱦᱫᱮᱨ? ᱵᱟᱝᱠᱷᱟᱱ ᱩᱱᱤ ᱵᱟᱯᱞᱟ ᱦᱤᱞᱳᱜ ᱜᱮ ᱟᱹᱛᱠᱤᱨ ᱠᱮᱭᱟ ᱥᱮ ᱵᱟᱝ? ᱪᱟᱞᱟᱣ ᱞᱮᱱ ᱜᱮᱞᱮ ᱵᱟᱯᱞᱟ ᱦᱤᱞᱳᱜ᱾ ᱥᱟᱹᱨᱤ? ᱪᱮᱫ ᱮᱢᱟ ᱫᱮᱭᱟ ᱛᱚᱵᱮ ᱟᱢ ᱫᱚ? ᱢᱮᱱ ᱞᱮᱫᱟᱭ ᱤᱱᱠᱟᱹ ᱪᱤᱡᱽ ᱤᱢᱟᱹᱧ ᱢᱮ ᱠᱤ ᱦᱟᱢᱮᱥᱟᱧ ᱧᱮᱞ ᱠᱟᱛᱮ ᱠᱩᱥᱤᱜ ᱤᱧ, ᱴᱷᱤᱠ ᱜᱮ? ᱯᱷᱳᱴᱳ ᱯᱷᱨᱮᱢ ᱤᱧ ᱮᱢᱟ ᱫᱮᱭᱟ ᱵᱷᱟᱜᱽᱣᱟᱱᱟᱜ᱾ ᱵᱷᱟᱜᱽᱣᱟᱱᱟᱜ᱾ ᱟᱨᱮ ᱢᱚᱛᱞᱚᱵ, ᱦᱟᱨ ᱨᱳᱡᱽ ᱤᱧ ᱧᱮᱞ᱾ ᱦᱮᱸ, ᱦᱟᱨ ᱟᱫᱚ ᱦᱟᱨ ᱨᱳᱡᱽ ᱫᱚ ᱪᱮᱫ ᱤᱧ ᱧᱮᱞ ᱫᱟᱲᱮᱭᱟᱜᱼᱟ, ᱚᱱᱟ ᱜᱮᱥᱮ? ᱦᱮᱸ, ᱵᱷᱟᱜᱽᱣᱟᱱᱟᱜ ᱯᱷᱳᱴᱳ ᱜᱮ᱾ ᱥᱚᱪᱟᱭ ᱛᱟᱦᱮᱸ ᱪᱷᱩᱞᱱᱤ ᱛᱟᱹᱱᱤᱡ ᱜᱮ ᱮᱢᱟᱭ, ᱚᱱᱟ ᱫᱚ ᱨᱳᱡᱽ ᱞᱮ ᱤᱥᱤᱱᱟ, ᱟᱫᱚ ᱧᱮᱞᱟ, कहाँ से लाते हो ऐसा दिमाग? ᱮᱠᱞᱟ ᱮᱠᱞᱟ ᱞᱮ ᱠᱚᱭᱚᱜ ᱵᱟᱲᱟᱭᱮᱫᱟ ᱱᱚᱣᱟ ᱵᱤᱨ ᱵᱩᱨᱩ ᱜᱟᱡᱟᱲ ᱠᱚ᱾ ᱜᱟᱹᱭ ᱰᱟᱹᱝᱨᱤ ᱠᱚᱞᱮ ᱠᱚᱭᱚᱜ ᱵᱟᱲᱟᱭᱮᱫ ᱠᱚᱣᱟ, ᱟᱹᱛᱤᱧᱮᱫ ᱠᱟᱱ ᱠᱚ᱾ ᱜᱟᱛᱮ ᱠᱚ, ᱱᱚᱰᱮ ᱯᱷᱳᱴᱳ ᱵᱟᱲᱟ ᱠᱟᱱᱟᱞᱮ᱾ ᱠᱟᱯᱷᱤ ᱢᱟᱥᱛ᱾ ᱭᱮ ᱫᱮᱠᱷᱳ᱾ ᱦᱮᱸ ᱢᱟ, ᱢᱤᱫᱴᱟᱝ ᱠᱟᱴᱟ ᱞᱟᱦᱟ, ᱢᱤᱫᱴᱟᱝ ᱛᱟᱭᱱᱚᱢ ᱢᱮ᱾ ᱥᱟᱜᱮ ᱢᱮ ᱟᱫᱚ᱾ ᱥᱟᱜᱮ ᱛᱚ ᱛᱩᱢ ᱵᱮᱞᱮᱱᱥ ᱵᱟᱱᱟᱜ ᱛᱮ ᱟᱜᱮ᱾ ᱟᱜᱮ ᱯᱤᱪᱷᱮ ᱟᱜᱮ ᱨᱚᱦᱚ᱾ ᱦᱮᱸ, ᱨᱟᱥᱮ ᱱᱤᱝᱠᱟᱹ, ᱱᱤᱝᱠᱟᱹ ᱧᱚᱜᱚᱜ ᱢᱮ, ᱱᱤᱝᱠᱟᱹ᱾ ᱟᱫᱚ ᱞᱟᱦᱟ ᱥᱮᱫ ᱱᱤᱝᱠᱟᱹ᱾ ᱦᱮᱸ, ᱟᱢ᱾ ᱦᱳᱭ ᱜᱟᱛᱮ ᱠᱚ, ᱱᱤᱛᱚᱜ ᱫᱚᱞᱮ ᱧᱮᱞ ᱵᱟᱲᱟ ᱠᱮᱫᱟ, ᱱᱤᱛᱚᱜ ᱫᱚᱞᱮ ᱨᱩᱣᱟᱹᱲᱚᱜ ᱠᱟᱱᱟ᱾ ᱟᱨ ᱠᱟᱹᱴᱤᱡ ᱢᱟᱨᱟᱝ ᱱᱚᱣᱟ ᱜᱟᱹᱰᱭᱟᱹ ᱨᱮᱞᱮ ᱯᱷᱳᱴᱳ ᱵᱟᱲᱟᱭᱮᱱᱟᱞᱮ, ᱧᱮᱞ ᱵᱟᱲᱟ ᱠᱮᱫᱟᱞᱮ᱾ ᱨᱟᱹᱯᱩᱫ ᱨᱟᱹᱯᱩᱫ ᱢᱤᱫᱴᱟᱝ ᱵᱚᱰᱤᱧ ᱧᱮᱞ ᱠᱮᱫᱟ ᱦᱟᱸᱜ᱾ ᱟᱫᱚ ᱚᱱᱮ ᱨᱟᱹᱯᱩᱫ ᱜᱮᱭᱟ ᱥᱮ ᱪᱤᱠᱟᱹ ᱜᱮᱭᱟ, ᱵᱟᱠᱚ ᱤᱥᱛᱮᱢᱟᱞᱟᱜ ᱠᱟᱱᱟ᱾ ᱭᱳ᱾ ᱛᱚ ᱜᱟᱛᱮ ᱠᱚ, ᱱᱤᱛᱚᱜ ᱥᱩᱱᱩᱢ ᱴᱟᱝᱠᱤ ᱞᱮ ᱦᱮᱡ ᱛᱤᱭᱳᱜ ᱠᱮᱫᱟ᱾ ᱛᱤᱱᱟᱹᱜ ᱨᱮᱱᱟᱜ ᱵᱚᱱ ᱯᱮᱨᱮᱡ ᱞᱟᱹᱜᱤᱫ? ᱥᱩᱱᱩᱢ ᱟᱹᱰᱤ ᱢᱟᱦᱸᱜᱟ ᱦᱮᱱᱟᱜᱼᱟ, ᱚᱸᱰᱮ ᱛᱤᱱᱟᱹᱜ ᱛᱮ ᱦᱩᱭᱩᱜ ᱠᱟᱱᱟ? ये कब बढ़ा प्राइस इसका? बता सकते हो? 105। ᱦᱚᱲ ᱵᱟᱹᱧ ᱵᱩᱡᱷᱟᱹᱣ ᱠᱟᱱᱟ ᱥᱮ᱾ ᱱᱩᱭ ᱠᱩᱲᱤᱧ ᱠᱩᱞᱤᱭᱮᱫᱮ ᱠᱟᱱᱟ, ᱵᱟᱭ ᱞᱟᱹᱭᱟᱹᱧ ᱠᱟᱱᱟ᱾ 100 ᱴᱟᱠᱟ ᱨᱮᱱᱟᱜ ᱤᱧ ᱯᱮᱨᱮᱡ ᱵᱟᱲᱟᱭᱮᱫ ᱠᱟᱱ ᱛᱟᱦᱮᱱᱟ ᱤᱧ ᱢᱟ, 105 ᱴᱟᱠᱟ ᱫᱚ ᱵᱟᱲᱦᱟᱣ ᱟᱠᱟᱱᱟ᱾ ᱛᱤᱭᱟᱹᱜ ᱫᱚ ᱛᱤᱭᱟᱹᱜ ᱴᱷᱤᱠ ᱠᱮᱫᱟ ᱦᱟᱸᱜ᱾ ᱯᱮ ᱧᱮᱞ ᱫᱟᱲᱮᱭᱟᱜ ᱠᱟᱛᱮ ᱵᱮᱲᱦᱟᱭ ᱛᱮ ᱵᱩᱨᱩ ᱦᱮᱱᱟᱜᱼᱟ᱾ ᱱᱤᱭᱟᱹ ᱱᱟᱠᱷᱟ ᱵᱩᱨᱩ ᱥᱟᱢᱟᱝ ᱥᱮᱫ, ᱟᱫᱚ ᱱᱤᱝᱠᱟᱹ ᱛᱮᱞᱮ ᱪᱟᱞᱟᱜ ᱟᱞᱮ᱾ ᱚ, ᱱᱚᱣᱟ ᱱᱚᱛᱮ, ᱱᱟᱱᱛᱮ ᱦᱚᱸ᱾ ᱫᱮᱞᱟ ᱛᱚᱵᱮ᱾ ᱰᱤᱡᱮ ᱵᱚᱪᱚ᱾ ᱵᱤᱞ, ᱵᱤᱞ, ᱮ ᱫᱤᱫᱤ, ᱵᱤᱞ ᱮᱢ ᱠᱚᱭ ᱠᱮᱫᱮᱭᱟ? ᱛᱚᱵᱮ ᱜᱟᱛᱮ ᱵᱮᱜᱚᱨ ᱵᱤᱞ ᱛᱮᱞᱮ ᱪᱟᱞᱟᱜ ᱠᱟᱱᱟ᱾ ᱚᱲᱟᱜ ᱨᱮᱠᱚ ᱠᱩᱞᱤ ᱛᱤᱱᱟᱹᱜ ᱥᱩᱱᱩᱢ ᱞᱮ ᱯᱮᱨᱮᱡ ᱠᱟᱫᱟ, ᱠᱷᱟᱹᱞᱤ ᱨᱚᱲ ᱛᱮ ᱦᱟᱸᱜ ᱠᱚ ᱯᱟᱹᱛᱭᱟᱹᱜ ᱪᱚ ᱵᱟᱠᱚ ᱯᱟᱹᱛᱭᱟᱹᱜᱼᱟ ᱦᱟᱸᱜ᱾ ᱤᱧ ᱫᱚ ᱯᱟᱹᱛᱭᱟᱹᱣ ᱤᱧ ᱜᱮᱭᱟ, ᱠᱚᱞᱮᱡᱽ ᱤᱧ ᱪᱟᱞᱟᱣ ᱞᱮᱱᱟ ᱥᱮ᱾ ᱠᱚᱞᱮᱡᱽ ᱪᱟᱞᱟᱣ ᱞᱮᱱᱟ᱾ ᱠᱟᱯᱷᱤ ᱱᱚᱱᱛᱮ ᱨᱮ ᱠᱟᱹᱢᱤ ᱵᱟᱲᱟ ᱨᱮᱦᱚᱸ ᱢᱚᱡᱽ ᱜᱮ ᱵᱩᱡᱩᱜᱼᱟ᱾ ᱛᱤᱱᱟᱹᱜ ᱢᱚᱡᱽ ᱡᱟᱭᱜᱟ, ᱱᱟᱡᱟᱨᱟ, ᱦᱟᱹᱱᱤ ᱦᱟᱸᱰᱮ ᱟᱲᱮ ᱞᱟᱜ ᱫᱟᱭ᱾ ᱟᱨ ᱜᱟᱹᱪᱷᱤ ᱠᱤᱱ ᱛᱩᱫ ᱫᱟ ᱩᱱᱠᱤᱱ ᱱᱚᱰᱮ᱾ ᱟᱨᱮ ᱵᱷᱟᱭ ᱵᱟ, ᱞᱮ, ᱞᱮ, ᱟᱭ᱾ ᱟᱨ ᱩᱱᱠᱩ ᱜᱟᱛᱮ ᱠᱤᱱ ᱡᱮᱱᱟᱨᱮᱴᱚᱨ ᱠᱚ ᱤᱫᱤᱭᱮᱫᱟ, ᱥᱟᱞᱟ ᱠᱮ᱾ ᱛᱚ ᱜᱟᱛᱮ ᱠᱚ, ᱱᱚᱜᱼᱚᱭ ᱠᱟᱹᱴᱤᱡ ᱢᱟᱨᱟᱝ ᱦᱟᱹᱴᱤᱭᱟᱹ᱾ ᱦᱟᱨᱞᱟᱰᱤ ᱥᱮ ᱪᱮᱫ ᱠᱚ ᱢᱮᱛᱟᱜᱼᱟ? ᱦᱮᱸ, ᱦᱟᱨᱞᱟᱰᱤ᱾ ᱟᱨ ᱱᱚᱜᱼᱚᱭ ᱠᱷᱟᱛᱟᱢ ᱱᱟ᱾ ᱤᱱᱟᱹᱜ ᱜᱮ ᱛᱟᱦᱮᱸ ᱞᱮᱱᱟ ᱛᱷᱚᱲᱮ ᱜᱟᱱ᱾ ᱦᱚᱨ ᱦᱤᱞᱳᱜ ᱫᱚ ᱢᱮᱱ ᱵᱟᱝ ᱦᱩᱭᱩᱜᱼᱟ᱾ ᱥᱩᱨᱩᱭᱮᱱᱟ, ᱪᱟᱵᱟᱭᱮᱱᱟ, ᱢᱩᱪᱟᱹᱫ ᱮᱱᱟ᱾ ᱠᱚ ᱦᱟᱹᱴᱤᱭᱟᱹ ᱢᱟ ᱚᱱᱮ ᱤᱱᱠᱟᱹ ᱢᱩᱪᱟᱹᱫ ᱮᱱ᱾ ᱟᱨ ᱮᱴᱟᱜ ᱫᱚ ᱪᱮᱫ ᱦᱚᱸ ᱵᱟᱝ, ᱱᱚᱛᱮ ᱫᱚ ᱢᱚᱥᱛ ᱱᱟᱡᱟᱨᱟ, ᱵᱚᱦᱩᱛ ᱢᱚᱥᱛ᱾ ᱫᱟᱲᱦᱟᱭ ᱛᱮ ᱵᱩᱨᱩ ᱦᱮᱱᱟᱜᱼᱟ᱾ ᱱᱤᱛᱚᱜ ᱛᱮᱦᱮᱧ ᱫᱚ ᱥᱮᱨᱢᱟ ᱦᱚᱸ ᱢᱚᱥᱛ ᱤᱭᱟᱹ ᱥᱟᱯᱷᱟ ᱠᱟᱫᱟ ᱥᱮ ᱢᱚᱡᱽ ᱜᱮ ᱟᱴᱠᱟᱨᱚᱜ ᱠᱟᱱᱟ᱾ ᱤᱧᱟᱹᱜ ᱫᱮᱭᱟ ᱥᱮᱫ ᱯᱮ ᱧᱮᱞ ᱫᱟᱲᱮᱭᱟᱜ ᱵᱩᱨᱩ᱾ ᱮᱠᱫᱚᱢ ᱵᱩᱨᱩ ᱞᱟᱛᱟᱨ ᱨᱮ ᱪᱮᱫ ᱵᱩᱨᱩ ᱞᱟᱛᱟᱨ, ᱵᱩᱨᱩ ᱞᱟᱛᱟᱨ ᱨᱮ ᱨᱤᱢᱤᱞ, ᱦᱟᱱᱟ ᱵᱩᱨᱩ ᱪᱮᱛᱟᱱ᱾ ᱟᱨ ᱫᱩᱲᱩᱵ ᱫᱩᱲᱩᱵ ᱛᱮ ᱴᱮᱠᱮ ᱠᱚ ᱦᱟᱨᱟᱣ ᱪᱟᱵᱟᱭᱮᱱ ᱛᱟᱞᱮᱭᱟ᱾ ᱯᱮ ᱦᱚᱲᱞᱮ ᱫᱩᱲᱩᱵ ᱠᱟᱱᱟ ᱥᱮ ᱢᱤᱫᱴᱟᱝ ᱵᱟᱭᱤᱠ ᱨᱮ᱾ ᱪᱟᱞᱟ, ᱡᱟᱦᱟᱸᱭ ᱴᱷᱮᱱ ᱵᱚᱱ ᱞᱳᱰ ᱠᱟᱱᱟ, ᱩᱱᱤ ᱪᱮᱫ ᱞᱮᱠᱟ? ᱜᱟᱛᱮ, ᱱᱚᱰᱮ ᱯᱮ ᱧᱮᱞ ᱫᱟᱲᱮᱭᱟᱜᱼᱟ, ᱨᱟᱥᱛᱟ ᱜᱮ ᱪᱟᱵᱟᱭᱮᱱᱟ ᱟᱫᱷᱟ ᱢᱟ᱾ ᱦᱟᱱᱮ ᱡᱟᱦᱟᱸᱭ ᱵᱩᱞ ᱠᱟᱛᱮ ᱪᱮᱫ ᱡᱟᱦᱟᱸᱭ 20 ᱦᱚᱲ ᱠᱚ ᱦᱤᱡᱩᱜ ᱥᱮ ᱥᱤᱫᱷᱟᱹ ᱠᱚ ᱦᱮᱞᱟᱜᱼᱟ᱾ ᱟᱨ ᱱᱚᱰᱮ ᱠᱷᱚᱱ ᱟᱨ ᱜᱚᱞᱟᱭ ᱦᱚᱸ ᱜᱚᱞᱟᱭ᱾ ᱛᱚ ᱜᱟᱛᱮ ᱠᱚ, ᱱᱚᱜᱼᱚᱭ ᱪᱟᱴᱱᱤ ᱟᱨ ᱪᱷᱳᱞᱟ ᱥᱟᱶᱛᱮ ᱥᱤᱸᱜᱟᱹᱲᱟ᱾ ᱥᱤᱵᱤᱞ ᱠᱟᱱ ᱜᱮᱭᱟ? ᱟᱨᱟᱢ ᱪᱮᱫ ᱞᱮᱠᱟᱢ ᱵᱩᱡᱽ ᱫᱟ? यहाँ का टेस्ट जो है ना, ᱢᱚᱥᱛ ᱜᱮ᱾ ᱴᱷᱤᱠ ᱜᱮ, ᱥᱚ ᱢᱟ ᱥᱚᱜ ᱠᱟᱱ, ᱡᱚᱢ ᱞᱟᱹᱜᱤᱫ᱾